ᱡᱚᱦᱟᱨ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ ᱟᱨ ᱛᱮᱦᱮᱧ ᱢᱤᱫᱴᱮᱱ ᱫᱩᱠ ᱠᱷᱚᱵᱚᱨ ᱥᱟᱞᱟᱜ ᱟᱯᱮ ᱠᱚ ᱛᱟᱞᱟᱨᱤᱧ ᱥᱚᱦᱚᱨ ᱥᱮᱴᱮᱨᱮᱱ ᱛᱟᱵᱚᱱᱟ᱾ ᱤᱧ ᱜᱮ ᱥᱤᱵ ᱥᱚᱝᱠᱚᱨ ᱢᱩᱨᱢᱩ ᱟᱨ ᱟᱯᱮ ᱯᱮ ᱧᱮᱞ ᱠᱟᱱᱟ ᱥᱟᱱᱟᱢ ᱥᱟᱸᱫᱮᱥ᱾ ᱟᱨ ᱪᱮᱱᱮᱞ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱛᱤᱦᱤᱧ ᱡᱟᱦᱟᱸ ᱥᱮᱛᱟᱜ, ᱛᱤᱦᱤᱧ ᱡᱟᱦᱟᱸ ᱥᱩᱠᱨᱵᱟᱨ 14 ᱟᱜᱚᱥᱴ ᱠᱟᱱᱟ, 14 ᱟᱜᱚᱥᱴ 2026, ᱥᱮᱛᱟᱜ 7ᱴᱟ ᱚᱠᱛᱮ ᱵᱟᱨᱭᱟ ᱜᱤᱫᱽᱨᱟᱹ ᱡᱟᱦᱟᱸ ᱫᱚ ᱜᱤᱨᱤᱰᱤ ᱡᱮᱞᱟ ᱚᱱᱛᱚᱨᱜᱚᱛ ᱡᱟᱦᱟᱸ ᱫᱚ ᱦᱮᱱᱟᱜ ᱯᱟᱪᱟᱢᱵᱟ ᱛᱷᱟᱱᱟ, ᱯᱟᱪᱟᱢᱵᱟ ᱛᱷᱟᱱᱟ ᱚᱱᱛᱚᱨᱜᱚᱛ ᱨᱟᱱᱤ ᱠᱷᱟᱣᱟ ᱟᱛᱳ ᱢᱤᱫᱴᱮᱱ ᱦᱮᱱᱟᱜᱼᱟ᱾ ᱨᱟᱱᱤ ᱠᱷᱟᱣᱟ ᱟᱛᱳ ᱨᱮᱱ ᱵᱟᱨᱭᱟ ᱜᱤᱫᱽᱨᱟᱹ, 7 ᱵᱚᱨᱚᱥᱤᱭᱟ ᱩᱢᱮᱨᱟᱱ ᱜᱤᱫᱽᱨᱟᱹ ᱠᱟᱱᱟ ᱠᱤᱱ᱾ ᱱᱩᱠᱤᱱ ᱫᱚ ᱡᱟᱦᱟᱸ ᱫᱚ ᱠᱩᱞᱦᱤ ᱠᱷᱚᱱᱟᱜ ᱠᱩᱪ ᱫᱩᱨᱤ ᱨᱮ ᱰᱟᱦᱟᱨ ᱫᱷᱟᱨᱮ, ᱥᱚᱲᱚᱠ ᱫᱷᱟᱨᱮ ᱨᱮᱜᱮ ᱢᱤᱫᱴᱮᱱ ᱜᱟᱹᱰᱭᱟᱹ ᱢᱮᱱᱟᱜᱼᱟ ᱟᱨ ᱚᱱᱟ ᱜᱟᱹᱰᱭᱟᱹ ᱨᱮ ᱩᱯᱟᱹᱞ ᱵᱟᱦᱟ ᱡᱮᱸᱜᱮᱫ ᱡᱮᱸᱜᱮᱫ ᱢᱚᱡᱽ ᱜᱮ ᱵᱟᱦᱟᱣ ᱟᱠᱟᱱ ᱛᱟᱦᱮᱱᱟ᱾ ᱚᱱᱟ ᱩᱯᱟᱹᱞ ᱵᱟᱦᱟ ᱥᱤᱥᱤᱫ ᱢᱮᱱᱛᱮ ᱱᱩᱠᱤᱱ ᱜᱤᱫᱽᱨᱟᱹ ᱠᱤᱱ ᱪᱟᱞᱟᱣ ᱮᱱᱟ ᱟᱨ ᱚᱸᱰᱮ ᱠᱤᱱ ᱩᱱᱩᱢ ᱠᱟᱛᱮ ᱠᱤᱱ ᱵᱚᱸᱜᱟ ᱛᱟᱞᱟᱭᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱦᱮᱸ ᱜᱟᱛᱮ ᱠᱚ, ᱡᱟᱦᱟᱸ ᱤᱧ ᱱᱚᱣᱟ ᱠᱷᱚᱵᱚᱨᱤᱧ ᱞᱟᱹᱭ ᱟᱵᱚᱱ ᱠᱟᱱᱟ, ᱡᱟᱦᱟᱸ ᱫᱚ ᱛᱤᱦᱤᱧ ᱱᱟᱦᱟᱜ 14 ᱟᱜᱚᱥᱴ 2026, ᱭᱟᱱᱤ ᱥᱮᱛᱟᱜ ᱵᱮᱲᱟ 7 ᱵᱟᱡᱮ ᱚᱠᱛᱮ ᱨᱮᱭᱟᱜ ᱠᱷᱚᱵᱚᱨ ᱠᱟᱱᱟ, ᱡᱟᱦᱟᱸ ᱫᱚ ᱱᱤᱛᱚᱜ ᱵᱚᱱ ᱵᱟᱲᱟᱭ ᱜᱮᱭᱟ ᱫᱟᱜ ᱫᱤᱱ ᱠᱟᱱᱟ, ᱫᱟᱜ ᱡᱟᱹᱲᱤ ᱫᱤᱱ ᱠᱟᱱᱟ, ᱟᱨ ᱱᱤᱛᱟᱜ ᱥᱚᱢᱚᱭ ᱨᱮ ᱡᱟᱦᱟᱸ ᱜᱟᱹᱰᱭᱟᱹ ᱨᱮ ᱠᱚᱢ ᱜᱮ ᱫᱟᱜ ᱛᱟᱦᱮᱸ ᱠᱟᱱᱟ, ᱚᱱᱟ ᱱᱤᱛᱚᱜ ᱵᱟᱹᱭ ᱵᱟᱹᱭ ᱛᱮ ᱯᱮᱨᱮᱡ ᱤᱫᱤᱜ ᱠᱟᱱᱟ᱾ ᱟᱨ ᱯᱟᱥᱮᱱ ᱜᱤᱫᱽᱨᱟᱹ ᱠᱚᱣᱟᱜ ᱚᱱᱩᱢᱟᱱ ᱫᱚ ᱱᱚᱣᱟ ᱡᱤᱱᱤᱥ ᱵᱟᱹᱱᱩᱜ ᱛᱟᱠᱚᱣᱟ ᱡᱮ ᱵᱚᱞᱮ ᱱᱤᱛᱚᱜ ᱛᱤᱱᱟᱹᱜ ᱯᱮᱨᱮᱡ ᱟᱠᱟᱱᱟ ᱱᱚᱣᱟ ᱜᱟᱹᱰᱭᱟᱹ ᱨᱮ ᱫᱟᱜ᱾ ᱢᱮᱱᱠᱷᱟᱱ ᱡᱟᱦᱟᱸ ᱫᱚ ᱩᱯᱟᱹᱞ ᱵᱟᱦᱟ ᱵᱚᱱ ᱧᱮᱞᱟ ᱛᱟᱞᱟᱨᱮ, ᱜᱟᱹᱰᱭᱟᱹ ᱛᱟᱞᱟᱨᱮ ᱡᱮᱸᱜᱮᱫ ᱡᱮᱸᱜᱮᱫ ᱟᱨᱟᱜ ᱜᱮ ᱵᱟᱦᱟ ᱠᱚ ᱛᱟᱦᱮᱱᱟ, ᱟᱹᱰᱤ ᱢᱚᱡᱽ ᱜᱮ ᱧᱮᱞᱚᱜ ᱛᱟᱦᱮᱱᱟ, ᱟᱹᱰᱤ ᱱᱟᱯᱟᱭ ᱜᱮ ᱧᱮᱞᱚᱜ ᱛᱟᱦᱮᱱᱟ᱾ ᱟᱨ ᱱᱚᱣᱟ ᱨᱮᱭᱟᱜ ᱢᱚᱱ ᱢᱚᱦᱚᱠ ᱜᱮ ᱡᱟᱹᱱᱤᱡ ᱩᱱᱠᱤᱱ ᱜᱤᱫᱽᱨᱟᱹᱣᱟᱜ ᱢᱚᱱᱮ ᱡᱤᱣᱤ ᱫᱚ ᱚᱱᱛᱮᱭ ᱚᱨ ᱤᱫᱤ ᱠᱮᱫ ᱛᱟᱹᱠᱤᱱᱟ᱾ ᱱᱚᱝᱠᱟ ᱵᱟᱰᱟᱭᱚᱜ ᱠᱟᱱᱟ ᱵᱟᱝᱢᱟ ᱡᱟᱦᱟᱸ ᱫᱚ ᱥᱚᱲᱚᱠ ᱫᱷᱟᱨᱮ ᱨᱮ ᱢᱤᱫ ᱜᱟᱹᱰᱭᱟᱹ ᱢᱮᱱᱟᱜᱼᱟ, ᱜᱤᱨᱤᱰᱤ ᱡᱮᱞᱟ ᱚᱱᱛᱚᱨᱜᱚᱛ ᱯᱟᱪᱟᱢᱵᱟ ᱛᱷᱟᱱᱟ ᱚᱱᱛᱚᱨᱜᱚᱛ ᱨᱟᱱᱤ ᱠᱷᱟᱣᱟ ᱟᱛᱳ ᱨᱮᱭᱟᱜ ᱜᱷᱚᱴᱱᱟ ᱠᱟᱱᱟ ᱱᱟᱦᱟᱜ᱾ ᱟᱨ ᱚᱸᱰᱮ ᱩᱱᱠᱤᱱ ᱜᱤᱫᱽᱨᱟᱹ ᱫᱚ ᱚᱱᱟ ᱯᱮᱭᱟ ᱜᱤᱫᱽᱨᱟᱹ ᱠᱚ ᱪᱟᱞᱟᱣ ᱞᱮᱱᱟ ᱚᱸᱰᱮ, ᱟᱨ ᱡᱟᱦᱟᱸ ᱫᱚ ᱵᱟᱨᱭᱟ ᱜᱤᱫᱽᱨᱟᱹ ᱚᱱᱟ ᱵᱟᱦᱟ ᱥᱤᱥᱤᱫ ᱢᱮᱱᱛᱮ ᱩᱱᱠᱤᱱ ᱫᱚ ᱯᱟᱭᱨᱟᱜ ᱠᱤᱱ ᱵᱚᱞᱚᱭᱮᱱᱟ᱾ ᱟᱨ ᱱᱚᱝᱠᱟ ᱠᱤᱱ ᱵᱚᱞᱚᱭᱮᱱᱟ, ᱵᱚᱞᱚᱭᱮᱱᱟ ᱠᱤᱱ, ᱵᱚᱞᱚ ᱤᱫᱤᱭᱮᱱᱟ ᱠᱤᱱ, ᱵᱚᱞᱚ ᱤᱫᱤ ᱠᱟᱱᱟ᱾ ᱚᱱᱟ ᱜᱟᱹᱰᱭᱟᱹ ᱨᱮᱭᱟᱜ ᱜᱟᱦᱨᱟᱭ ᱩᱱᱟᱹᱜ ᱛᱟᱦᱮᱸ ᱠᱟᱱᱟ, ᱡᱟᱦᱟᱸ ᱫᱚ ᱩᱱᱠᱤᱱᱟᱜ ᱜᱤᱫᱽᱨᱟᱹ ᱩᱱᱠᱤᱱ ᱟᱨ ᱵᱟᱝ ᱠᱤᱱ ᱯᱟᱭᱨᱟ ᱫᱟᱲᱮᱭᱟᱫᱟ ᱟᱨ ᱩᱱᱠᱤᱱ ᱚᱸᱰᱮ ᱠᱤᱱ ᱵᱟᱱᱟᱨ ᱠᱤᱱ ᱰᱩᱵᱩᱡ ᱮᱱᱟ᱾ ᱢᱮᱱᱠᱷᱟᱱ ᱛᱮᱥᱟᱨ ᱜᱤᱫᱽᱨᱟᱹ ᱡᱟᱦᱟᱸᱭ ᱛᱟᱦᱮᱸ ᱞᱮᱱᱟ, ᱩᱱᱤ ᱫᱚ ᱦᱟᱠᱚ ᱯᱟᱠᱚ ᱫᱟᱹᱲ ᱟᱹᱜᱩ ᱠᱟᱛᱮ ᱟᱛᱳ ᱥᱮᱱᱮ ᱦᱮᱡ ᱮᱱᱟ ᱟᱨ ᱟᱛᱳ ᱨᱮᱱ ᱥᱟᱱᱟᱢ ᱞᱮᱠᱟ ᱚᱸᱰᱮ ᱦᱚᱲᱮ ᱦᱚᱨᱦᱚᱭᱮᱫ ᱠᱚᱣᱟ᱾ ᱡᱮᱭᱥᱮ ᱠᱤ ᱱᱚᱣᱟ ᱨᱮᱭᱟᱜ ᱠᱷᱚᱵᱚᱨ ᱡᱟᱦᱟᱸ ᱫᱚ ᱚᱠᱚᱭ ᱢᱮᱱ ᱡᱤᱱᱤᱥ ᱥᱮᱸᱜᱮᱞ ᱞᱮᱠᱟ ᱯᱷᱮᱞᱟᱣ ᱮᱱᱟ ᱯᱩᱨᱟᱹ ᱟᱛᱳ ᱨᱮ, ᱟᱨ ᱥᱟᱱᱟᱢ ᱟᱛᱳ ᱦᱚᱲ ᱚᱸᱰᱮ ᱠᱚ ᱧᱤᱨ ᱥᱮ ᱡᱟᱣᱨᱟᱭᱮᱱᱟ᱾ ᱟᱹᱰᱤ ᱢᱚᱥᱚᱠᱠᱚᱛ ᱠᱟᱛᱮ ᱩᱱᱠᱤᱱ ᱜᱤᱫᱽᱨᱟᱹ ᱟᱫᱷᱟ ᱜᱷᱚᱱᱴᱟ ᱥᱮᱸᱫᱽᱨᱟ ᱠᱟᱛᱮ ᱩᱱᱠᱤᱱ ᱜᱤᱫᱽᱨᱟᱹᱣᱟᱜ ᱦᱚᱲᱢᱚ ᱠᱚ ᱧᱟᱢ ᱩᱰᱩᱠ ᱠᱮᱜᱼᱟ᱾ ᱟᱨ ᱩᱱᱠᱤᱱ ᱡᱚᱠᱷᱚᱱ ᱚᱸᱰᱮ ᱠᱷᱚᱱᱟᱜ ᱠᱚ ᱦᱚᱵᱚᱨ ᱨᱟᱠᱟᱵ ᱠᱮᱫ ᱠᱤᱱᱟᱹ, ᱦᱚᱵᱚᱨ ᱨᱟᱠᱟᱵ ᱠᱟᱛᱮ ᱩᱱᱠᱤᱱ ᱥᱚᱫᱚᱨ ᱦᱟᱥᱯᱟᱛᱟᱞ ᱨᱮᱠᱚ ᱵᱷᱚᱨᱛᱤ ᱠᱮᱫ ᱠᱤᱱᱟᱹ᱾ ᱟᱨ ᱤᱱᱟᱹ ᱛᱟᱭᱚᱢ ᱚᱱᱠᱟᱱᱟᱜ ᱠᱷᱚᱵᱚᱨ ᱟᱸᱡᱚᱢ ᱠᱟᱛᱮ ᱡᱟᱦᱟᱸ ᱫᱚ ᱯᱚᱪᱟᱢᱵᱟ ᱛᱷᱟᱱᱟ ᱨᱮᱱ ᱛᱷᱟᱱᱟ ᱯᱨᱚᱵᱷᱟᱨᱤ ᱟᱡ ᱨᱮᱱ ᱫᱚᱞ ᱵᱚᱞ ᱠᱮ ᱥᱟᱛ ᱟᱡ ᱚᱱᱟ ᱜᱷᱚᱴᱱᱟ ᱨᱮ ᱥᱮᱴᱮᱨᱮᱱᱟ, ᱥᱟᱶᱛᱮ ᱩᱱᱠᱩ ᱪᱮᱫ ᱤᱧ ᱢᱮᱱᱟ ᱱᱟᱦᱟᱜ, ᱡᱟᱦᱟᱸ ᱫᱚ ᱥᱚᱫᱚᱨ ᱦᱟᱥᱯᱟᱛᱟᱞ ᱢᱮᱱᱟᱜᱼᱟ, ᱚᱱᱟ ᱦᱟᱥᱯᱟᱛᱟᱞ ᱨᱮ ᱱᱩᱠᱤᱱ ᱜᱤᱫᱽᱨᱟᱹ ᱠᱚ ᱵᱷᱚᱨᱛᱤ ᱠᱮᱫ ᱠᱤᱱᱟᱹ᱾ ᱟᱨ ᱡᱟᱵ ᱚᱸᱰᱮᱱ ᱠᱚ ᱰᱟᱠᱛᱟᱨ ᱡᱟᱸᱪ ᱠᱟᱛᱮ ᱩᱱᱠᱤᱱ ᱢᱨᱤᱛᱩᱠ ᱠᱚ ᱜᱷᱳᱥᱤᱛ ᱠᱮᱫ ᱠᱤᱱᱟᱹ, ᱭᱟᱱᱤ ᱩᱱᱠᱤᱱᱟᱜ ᱡᱤᱣᱤ ᱵᱟᱹᱛᱤ ᱫᱚ ᱟᱹᱬᱤᱡ ᱮᱱ ᱛᱟᱹᱠᱤᱱᱟ, ᱡᱟᱡᱩᱜᱽ ᱞᱟᱹᱜᱤᱫ ᱱᱚᱣᱟ ᱫᱷᱩᱲᱤ ᱫᱷᱟᱹᱨᱛᱤ ᱠᱤᱱ ᱵᱟᱹᱜᱤᱭᱟᱫᱟ ᱢᱮᱱᱛᱮ ᱩᱱᱠᱩ ᱜᱤᱫᱽᱨᱟᱹ ᱚᱸᱰᱮᱱ ᱟᱹᱛᱩ ᱦᱚᱲ ᱡᱟᱦᱟᱸ ᱠᱚ ᱛᱟᱦᱮᱸ ᱠᱟᱱᱟ, ᱩᱱᱠᱩ ᱜᱟᱨᱡᱮᱱ ᱡᱟᱦᱟᱸ ᱠᱚ ᱛᱟᱦᱮᱸ ᱠᱟᱱᱟ, ᱩᱱᱠᱩ ᱱᱚᱣᱟ ᱠᱟᱛᱷᱟ ᱟᱸᱡᱚᱢ ᱠᱟᱛᱮ ᱟᱠᱚᱣᱟᱜ ᱫᱤᱞ ᱫᱟᱦᱞᱟ, ᱢᱟᱱᱮ ᱚᱱᱛᱚᱨ ᱢᱚᱱᱮ ᱡᱤᱣᱤ ᱟᱹᱰᱤ ᱜᱮ ᱵᱟᱹᱲᱤᱡ ᱮᱱ ᱛᱟᱠᱚᱣᱟ ᱟᱨ ᱟᱹᱰᱤ ᱡᱳᱨ ᱠᱚ ᱨᱟᱜ ᱠᱮᱜᱼᱟ᱾ ᱢᱮᱱᱠᱷᱟᱱ ᱛᱚᱵᱮ ᱱᱤᱛᱚᱜ ᱡᱟᱦᱟᱸ ᱥᱚᱨᱟᱵᱚᱱ ᱫᱤᱱ ᱠᱟᱱᱟ, ᱡᱟᱦᱟᱸ ᱫᱚ ᱱᱤᱛᱚᱜ ᱫᱟᱜ ᱡᱟᱹᱲᱤ ᱛᱮ ᱡᱟᱦᱟᱸ ᱨᱮ ᱰᱚᱵᱷᱟᱜ ᱦᱮᱱᱟᱜᱼᱟ, ᱜᱟᱹᱰᱭᱟᱹ ᱢᱮᱱᱟᱜᱼᱟ, ᱵᱟᱸᱫᱷ ᱢᱮᱱᱟᱜᱼᱟ, ᱯᱩᱠᱷᱩᱨ ᱢᱮᱱᱟᱜᱼᱟ, ᱟᱵᱚ ᱵᱚᱱ ᱧᱮᱞ ᱟᱠᱟᱫᱼᱟ ᱟᱸᱡᱮᱫ ᱟᱠᱟᱱ ᱛᱟᱦᱮᱱᱟ, ᱞᱮᱠᱤᱱ ᱱᱤᱛᱚᱜ ᱫᱚ ᱯᱮᱨᱮᱡ ᱤᱫᱤᱜ ᱠᱟᱱᱟ᱾ ᱞᱟᱹᱴᱩ ᱦᱚᱲ ᱵᱚᱱ ᱵᱟᱲᱟᱭᱟ ᱱᱚᱣᱟ ᱫᱚ ᱯᱮᱨᱮᱡ ᱤᱫᱤᱜ ᱠᱟᱱᱟ, ᱜᱟᱦᱨᱟᱭ ᱵᱮᱥᱤ ᱤᱫᱤᱜ ᱠᱟᱱᱟ, ᱢᱮᱱᱠᱷᱟᱱ ᱜᱤᱫᱽᱨᱟᱹ ᱠᱚ ᱯᱟᱥᱮᱡ ᱩᱱᱠᱩ ᱠᱚᱫᱚ ᱚᱱᱩᱢᱟᱱ ᱵᱟᱝ ᱠᱚ ᱵᱟᱲᱟᱭᱟ᱾ ᱚᱱᱟ ᱠᱷᱟᱹᱛᱤᱨ ᱛᱮ ᱡᱟᱦᱟᱸ ᱩᱱᱠᱩ ᱯᱟᱭᱨᱟ ᱦᱮᱣᱟ ᱟᱠᱟᱱᱟ ᱠᱚ ᱟᱨ ᱚᱱᱠᱟ ᱢᱚᱱᱮ ᱠᱟᱛᱮ ᱜᱮ ᱩᱱᱠᱩ ᱠᱚ ᱵᱚᱞᱚᱜ ᱠᱟᱱᱟ, ᱡᱟᱦᱟᱸ ᱫᱚ ᱛᱟᱭᱚᱢ ᱛᱮ ᱡᱟᱦᱟᱸ ᱫᱟᱜ ᱯᱮᱨᱮᱡ ᱟᱠᱟᱱ ᱚᱱᱟ ᱡᱤᱱᱤᱥ ᱵᱟᱝ ᱠᱚ ᱛᱩᱞᱟᱹ ᱡᱚᱠᱷᱟ ᱫᱟᱲᱮᱭᱟᱜ ᱠᱷᱟᱹᱛᱤᱨ ᱛᱮ ᱩᱱᱠᱩᱣᱟᱜ ᱡᱤᱣᱤ ᱵᱟᱹᱛᱤ ᱤᱬᱤᱡᱚᱜ ᱠᱟᱱ ᱛᱟᱠᱚᱣᱟ᱾ ᱛᱚ ᱜᱟᱛᱮ ᱠᱚ, ᱡᱟᱦᱟᱸᱭ ᱟᱰᱮ ᱯᱟᱥᱮ ᱴᱚᱞᱟ ᱨᱮ ᱡᱟᱦᱟᱸᱭ ᱦᱮᱱᱟᱜ ᱠᱚ ᱛᱟᱵᱚᱱᱟ, ᱟᱵᱚᱨᱮᱱ ᱠᱚ ᱜᱤᱫᱽᱨᱟᱹ ᱠᱚ ᱦᱮᱱᱟᱜ ᱠᱚᱣᱟ, ᱡᱟᱦᱟᱸᱭ ᱟᱵᱚ ᱜᱟᱨᱡᱮᱱ ᱠᱟᱱᱟ ᱵᱚᱱ, ᱩᱱᱠᱩ ᱜᱤᱫᱽᱨᱟᱹ ᱮᱥᱠᱟᱨ ᱜᱟᱹᱰᱭᱟᱹ ᱛᱮ ᱟᱞᱚᱵᱚᱱ ᱪᱟᱞᱟᱣ ᱦᱚᱪᱚ ᱟᱠᱚ ᱢᱟ᱾ ᱱᱮᱛᱟᱨ ᱫᱤᱱ ᱫᱟᱜ ᱟᱹᱰᱤ ᱟᱸᱴ ᱯᱮᱨᱮᱡ ᱟᱠᱟᱱᱟ ᱜᱟᱹᱰᱭᱟᱹ ᱨᱮ, ᱛᱟᱠᱤ ᱥᱩᱨ ᱟᱢ ᱥᱟᱶ ᱛᱟᱦᱮᱱ, ᱟᱢ ᱥᱟᱶ ᱛᱮᱜᱮ ᱯᱟᱭᱨᱟ ᱤᱫᱤᱭᱮᱢ ᱟᱹᱜᱩᱭᱮᱢ, ᱟᱨ ᱟᱢ ᱥᱟᱶᱛᱮ ᱛᱟᱦᱮᱱ ᱠᱷᱟᱱ ᱜᱤᱫᱽᱨᱟᱹ ᱟᱢᱨᱮᱱ ᱥᱩᱨᱚᱠᱪᱷᱤᱛ ᱮ ᱛᱟᱦᱮᱱᱟ᱾ ᱱᱚᱝᱠᱟᱱ ᱱᱮᱛᱟᱨ ᱟᱠᱥᱟᱨ ᱫᱟᱜ ᱫᱤᱱ ᱜᱮ ᱰᱩᱵᱩᱡ ᱨᱮᱭᱟᱜ ᱜᱷᱚᱴᱱᱟ ᱵᱚᱱ ᱟᱸᱡᱚᱢ ᱛᱟᱦᱮᱱᱟ᱾ ᱚᱱᱟᱛᱮ ᱱᱮᱛᱟᱨ ᱫᱤᱱ ᱟᱯᱱᱟᱨ ᱨᱮᱱ ᱜᱤᱫᱽᱨᱟᱹ ᱟᱯᱱᱟᱨ ᱥᱟᱶ ᱛᱮᱵᱚᱱ ᱫᱚᱦᱚ ᱠᱚᱢᱟ ᱟᱨ ᱱᱚᱝᱠᱟᱱ ᱜᱷᱚᱴᱱᱟ ᱥᱮ ᱱᱚᱝᱠᱟᱱ ᱮᱥᱠᱟᱨ ᱫᱟᱜ ᱵᱟᱸᱫᱷ ᱥᱮ ᱜᱟᱹᱰᱭᱟᱹ ᱥᱮ ᱟᱞᱚᱵᱚᱱ ᱥᱮᱱ ᱦᱚᱪᱚ ᱠᱚᱢᱟ᱾ ᱛᱚ ᱡᱟᱦᱟᱸ ᱱᱩᱠᱤᱱᱟᱜ ᱜᱤᱫᱽᱨᱟᱹ ᱠᱤᱱᱟᱜ ᱧᱩᱛᱩᱢ ᱫᱚ ᱛᱟᱦᱮᱸ ᱠᱟᱱᱟ, ᱡᱟᱦᱟᱸᱭ ᱨᱟᱱᱤᱠᱷᱟᱣᱟ ᱟᱛᱳ ᱨᱮᱱ ᱡᱟᱦᱟᱸᱭ ᱫᱚ ᱠᱟᱱᱟᱭ ᱱᱟᱦᱟᱜ, ᱨᱟᱱᱤᱠᱷᱟᱣᱟ ᱟᱛᱳ ᱨᱮᱱ ᱡᱟᱦᱟᱸ ᱫᱚ ᱥᱚᱝᱠᱚᱨ ᱨᱟᱡᱟᱠ ᱧᱩᱛᱩᱢᱟᱱ ᱦᱚᱲ ᱠᱟᱱᱟᱭ᱾ ᱥᱚᱝᱠᱚᱨ ᱨᱟᱡᱟᱠ ᱧᱩᱛᱩᱢᱟᱱ ᱦᱚᱲ ᱨᱮᱱ ᱜᱤᱫᱽᱨᱟᱹ ᱡᱟᱦᱟᱸᱭ ᱫᱚ ᱠᱟᱱᱟᱭ ᱦᱟᱨᱫᱤᱠ ᱨᱟᱡᱟᱠ, ᱟᱨ ᱚᱸᱰᱮ ᱚᱱᱟ ᱟᱛᱳ ᱨᱮᱱ ᱜᱮ ᱡᱟᱦᱟᱸ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱥᱱᱩ ᱨᱟᱡᱟᱠ, ᱟᱨ ᱵᱤᱥᱱᱩ ᱨᱟᱡᱟᱠ ᱨᱮᱱ ᱜᱤᱫᱽᱨᱟᱹ 7 ᱵᱚᱨᱚᱥᱤᱭᱟᱹ ᱡᱟᱦᱟᱸᱭ ᱫᱚᱭ ᱦᱩᱭᱩᱜ ᱠᱟᱱᱟ, ᱩᱱᱤ ᱫᱚ ᱯᱨᱮᱢ ᱨᱟᱡᱟᱠ᱾ ᱱᱩᱠᱤᱱ ᱵᱟᱱᱟᱨ ᱨᱟᱡᱟᱠ ᱠᱤᱱ ᱛᱟᱦᱮᱸ ᱠᱟᱱᱟ, ᱭᱟᱱᱤ ᱟᱠᱚ ᱯᱟᱲᱚᱥᱤ ᱵᱚᱭᱦᱟ ᱠᱤᱱ ᱛᱟᱦᱮᱸ ᱠᱟᱱᱟ, ᱱᱚᱝᱠᱟ ᱠᱟᱛᱷᱟ ᱵᱟᱰᱟᱭᱚᱜ ᱠᱟᱱᱟ᱾ ᱛᱚ ᱡᱟᱹᱥᱛᱤ ᱵᱟᱝ ᱢᱮᱱ ᱠᱟᱛᱮ ᱫᱚ ᱱᱚᱣᱟ ᱵᱷᱤᱰᱤᱭᱳ ᱱᱚᱝᱠᱟ ᱥᱮᱭᱟᱨ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜᱼᱟ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱯᱮ ᱠᱩᱥᱤᱭᱟᱜ ᱠᱷᱟᱱ ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱟᱯᱮᱭᱟᱜ ᱱᱚᱣᱟ ᱢᱤᱫ ᱥᱟᱵᱥᱠᱨᱟᱭᱤᱵ ᱵᱟᱴᱚᱱ ᱯᱮ ᱫᱟᱵᱟᱣ ᱞᱮᱠᱷᱟᱱ ᱟᱞᱮ ᱠᱚᱣᱟᱜ ᱡᱟᱦᱟᱸ ᱵᱷᱤᱰᱤᱭᱳ ᱞᱮ ᱵᱮᱱᱟᱣᱮᱫ ᱠᱟᱱ ᱟᱯᱮ ᱠᱚ ᱛᱟᱞᱟᱨᱮ ᱥᱟᱱᱟᱢ ᱥᱟᱸᱫᱮᱥ ᱠᱷᱚᱵᱚᱨ ᱞᱮ ᱥᱮᱴᱮᱨᱚᱜ ᱠᱟᱱ, ᱚᱱᱟ ᱞᱟᱹᱜᱤᱫ ᱛᱮ ᱟᱞᱮ ᱢᱤᱫ ᱵᱟᱨ ᱢᱚᱱᱮ ᱫᱟᱲᱮ ᱠᱮᱴᱮᱡ ᱞᱮ ᱵᱩᱡᱷᱟᱹᱣᱟ᱾ ᱛᱚ ᱚᱱᱟ ᱞᱟᱹᱜᱤᱫ ᱛᱮ ᱟᱯᱮ ᱪᱮᱱᱮᱞ ᱱᱤᱦᱟᱹᱛ ᱠᱤ ᱱᱤᱦᱟᱹᱛ ᱥᱟᱵᱥᱠᱨᱟᱭᱤᱵ ᱛᱟᱵᱚᱱ ᱯᱮ᱾ ᱛᱚ ᱢᱟ ᱮᱱᱠᱷᱟᱱ ᱡᱟᱦᱟᱸ ᱱᱚᱣᱟ ᱜᱤᱨᱤᱰᱤ ᱡᱮᱞᱟ ᱨᱮᱱᱟᱜ ᱯᱚᱪᱟᱢᱵᱟ ᱛᱷᱟᱱᱟ ᱚᱱᱛᱚᱨᱜᱚᱛ ᱨᱟᱱᱤᱠᱷᱟᱣᱟ ᱟᱹᱛᱩ ᱨᱮᱭᱟᱜ ᱜᱷᱚᱴᱱᱟ, ᱡᱟᱦᱟᱸ ᱫᱚ ᱥᱮᱛᱟᱜ ᱵᱮᱲᱟ ᱥᱩᱠᱚᱞᱵᱟᱨ ᱦᱤᱞᱳᱜ 14 ᱟᱜᱚᱥᱴ 2026 ᱦᱤᱞᱳᱜ ᱟᱜ ᱜᱷᱚᱴᱱᱟ ᱠᱟᱱᱟ, 7 ᱵᱟᱡᱮ ᱟᱨ 7 ᱵᱚᱨᱚᱥᱤᱭᱟᱹ ᱩᱢᱮᱨ, ᱡᱟᱦᱟᱸ ᱫᱚ ᱵᱟᱨᱭᱟ ᱜᱤᱫᱽᱨᱟᱹ, ᱢᱤᱫ ᱫᱚ ᱯᱨᱮᱢ ᱨᱟᱡᱟᱠ ᱟᱨ ᱢᱤᱫᱴᱮᱱ ᱦᱟᱨᱫᱤᱠ ᱨᱟᱡᱟᱠ, ᱱᱩᱠᱤᱱ ᱧᱩᱛᱩᱢᱟᱱ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱜᱤᱫᱽᱨᱟᱹ ᱡᱟᱦᱟᱸ ᱩᱯᱟᱹᱞ ᱵᱟᱦᱟ ᱧᱮᱞ ᱠᱟᱛᱮ ᱡᱟᱦᱟᱸ ᱜᱟᱹᱰᱭᱟᱹ ᱨᱮ ᱯᱟᱭᱨᱟ ᱠᱟᱛᱮ ᱠᱤᱱ ᱥᱤᱫ ᱟᱹᱜᱩᱭᱟ ᱢᱮᱱᱛᱮ ᱱᱚᱝᱠᱟ ᱢᱚᱱᱮ ᱠᱤᱱ ᱢᱚᱱᱮ ᱞᱮᱜᱼᱟ, ᱢᱮᱱᱠᱷᱟᱱ ᱚᱱᱟ ᱫᱟᱜ ᱨᱮᱭᱟᱜ ᱜᱟᱦᱨᱟᱭ ᱩᱱᱟᱹᱜ ᱛᱟᱦᱮᱸ ᱠᱟᱱᱟ ᱡᱟᱦᱟᱸ ᱫᱚ ᱩᱱᱠᱤᱱᱟᱜ ᱡᱤᱣᱤ ᱵᱟᱹᱛᱤ ᱜᱮ ᱤᱬᱤᱡ ᱮᱱ ᱛᱟᱹᱠᱤᱱᱟ᱾ ᱚᱱᱟ ᱜᱟᱹᱰᱭᱟᱹ ᱠᱷᱚᱱᱟᱜ ᱩᱱᱠᱤᱱᱟᱜ ᱞᱟᱥ ᱨᱟᱠᱟᱵ ᱮᱱ ᱛᱟᱹᱠᱤᱱᱟ, ᱩᱯᱟᱹᱞ ᱵᱟᱦᱟ ᱫᱚ ᱵᱟᱝᱠᱤᱱ ᱟᱹᱜᱩ ᱫᱟᱲᱮᱭᱟᱫᱟ᱾ ᱛᱚ ᱢᱟ ᱮᱱᱠᱷᱟᱱ ᱪᱮᱱᱮᱞ ᱥᱟᱵᱥᱠᱨᱟᱭᱤᱵ ᱯᱮ, ᱵᱷᱤᱰᱤᱭᱳ ᱥᱮᱭᱟᱨ ᱛᱟᱵᱚᱱ ᱯᱮ᱾ ᱤᱧ ᱜᱮ ᱥᱤᱵ ᱥᱚᱝᱠᱚᱨ ᱢᱩᱨᱢᱩ ᱟᱯᱮ ᱠᱚ ᱛᱟᱞᱟᱨᱮ ᱱᱚᱝᱠᱟᱱᱟᱜ ᱠᱷᱚᱵᱚᱨ ᱟᱨᱦᱚᱸ ᱮᱢᱟᱱ ᱛᱮᱭᱟᱜ ᱠᱷᱚᱵᱚᱨ ᱨᱟᱹᱥᱠᱟᱹ ᱤᱧ ᱵᱟᱲᱟᱭᱟ, ᱱᱚᱝᱠᱟᱱᱟᱜ ᱠᱷᱚᱵᱚᱨ ᱫᱚ ᱡᱮᱢᱚᱱ ᱟᱞᱚ ᱧᱟᱢᱚᱜ, ᱟᱞᱚ ᱵᱟᱰᱟᱭᱚᱜ ᱟᱨ ᱟᱞᱚ ᱦᱩᱭᱩᱜ᱾ ᱢᱮᱱᱠᱷᱟᱱ ᱥᱟᱱᱟᱢ ᱥᱟᱸᱫᱮᱥ ᱢᱟᱫᱷᱭᱚᱢ ᱛᱮ ᱟᱯᱮ ᱠᱚ ᱛᱟᱞᱟᱨᱮ ᱱᱚᱝᱠᱟᱱᱟᱜ ᱠᱷᱚᱵᱚᱨ ᱫᱤᱱᱟᱹᱢ ᱜᱮ ᱥᱚᱦᱚᱨ ᱥᱮᱴᱮᱨᱚᱜᱼᱟ᱾ ᱢᱟ ᱮᱱᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱫᱟᱭᱟ ᱠᱟᱛᱮ᱾ ᱡᱚᱦᱟᱨ᱾